ओडिशा राज्य के मयूरभंज जिला डहारडीह गांव में ओल चिकी लिपि के जनक पंडित रघुनाथ मुर्मू के पैतृक आवास से संताली भाषा रथ निकाली गई। यह संताली भाषा रथ मयूरभंज के जिले के सभी प्रखंड के अंतर्गत आने वाले आदिवासी बहुल गांव में जाएगा। ᱡᱚᱦᱟᱨ ᱜᱮ ᱥᱟᱱᱟᱢ ᱠᱚ᱾ ᱤᱧᱟᱹᱜ ᱧᱩᱛᱩᱢ ᱡᱤᱛᱮᱱ ᱦᱟᱸᱥᱫᱟ᱾ ᱤᱧ ᱫᱚ ᱱᱚᱣᱟ ᱟᱥᱮᱠᱟ ᱳᱰᱤᱥᱟ ᱢᱩᱬᱩᱫ ᱛᱟᱞᱢᱟ ᱚᱸᱰᱮ ᱢᱟᱲᱛᱮ ᱥᱩᱛᱨᱮᱛ ᱞᱮᱠᱟᱛᱮ ᱢᱮᱱᱟᱜ ᱟᱠᱟᱫ ᱞᱤᱧᱟᱹ᱾ 2025 ᱡᱟᱦᱟᱸ ᱵᱚᱱ ᱢᱮᱱᱮᱫ ᱡᱚᱥ ᱚᱞ ᱪᱤᱠᱤ, ᱯᱨᱚᱛᱮᱠ ᱵᱮᱠᱛᱤ ᱡᱟᱦᱟᱸ ᱢᱮᱱᱟᱜ ᱠᱚᱣᱟ ᱟᱵᱚ ᱥᱟᱱᱛᱟᱲ ᱵᱤᱨᱟᱹᱫᱤ, ᱢᱤᱫᱴᱤᱡ ᱯᱷᱮᱢᱤᱞᱤ ᱨᱮ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱢᱟᱱᱮ ᱯᱨᱚᱛᱮᱠ ᱵᱮᱠᱛᱤ ᱴᱷᱮᱱ ᱪᱮᱫ ᱞᱮᱠᱟᱨᱮ ᱚᱞ ᱪᱤᱠᱤ ᱢᱤᱫᱴᱤᱡ ᱥᱮᱴᱮᱨ ᱫᱟᱲᱮᱭᱟᱜᱼᱟ, ᱱᱚᱣᱟ ᱞᱮᱠᱟᱱᱟᱜ ᱠᱟᱹᱢᱤ ᱦᱚᱨᱟ ᱛᱚᱸᱜᱮ ᱫᱚᱦᱚ ᱟᱠᱟᱫᱼᱟᱭ᱾ ᱟᱨ ᱱᱚᱣᱟ ᱦᱤᱥᱟᱹᱵ ᱛᱮ ᱡᱟᱦᱟᱸ ᱟᱡᱟᱜ ᱛᱮ ᱚᱞ ᱤᱛᱩᱱ ᱟᱥᱲᱟ ᱢᱮᱱᱟᱜ ᱟᱠᱟᱫ, ᱚᱸᱰᱮ ᱢᱟ ᱡᱟᱦᱟᱸ ᱚᱞ ᱪᱤᱠᱤ ᱛᱮ ᱛᱟᱵᱚᱱ ᱚᱞᱚᱜ ᱯᱚᱲᱦᱚᱱ ᱦᱩᱭᱩᱜ ᱠᱟᱱᱟ, ᱢᱮᱱᱠᱷᱟᱱ ᱪᱟᱞᱟᱣᱮᱱ ᱱᱚᱜᱼᱚᱭ ᱱᱟᱦᱟᱜ 2020 ᱥᱮᱫ ᱠᱷᱚᱱ ᱢᱤᱫᱴᱤᱡ ᱥᱟᱱᱟᱢ ᱴᱚᱴᱷᱟ ᱨᱤᱱ ᱥᱟᱱᱟᱢ ᱯᱤᱲ ᱯᱟᱨᱜᱟᱱᱟ ᱠᱚ ᱟᱱᱛᱮ ᱱᱚᱣᱟ ᱠᱟᱛᱷᱟ ᱢᱤᱫᱴᱤᱡ ᱞᱟᱹᱭ ᱟᱠᱟᱱ ᱛᱟᱦᱮᱸᱫ ᱡᱮ ᱯᱨᱚᱛᱮᱠ ᱟᱹᱛᱩ ᱨᱤᱱ ᱢᱟᱹᱡᱷᱤ ᱢᱤᱫᱴᱤᱡ ᱫᱟᱭᱤᱛᱛᱚ ᱵᱚᱱ ᱮᱢᱟ ᱠᱚᱣᱟ, ᱟᱨ ᱟᱡ ᱟᱡᱟᱜ ᱟᱹᱛᱩ ᱨᱤᱱ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚ ᱯᱨᱚᱡᱟ, ᱥᱟᱱᱟᱢ ᱠᱚ ᱢᱤᱫᱴᱤᱡ ᱚᱞ ᱪᱤᱠᱤ ᱪᱮᱛᱟᱱ ᱛᱮ ᱢᱤᱫᱴᱤᱡ ᱚᱞᱚᱜ ᱯᱚᱲᱦᱚᱱ ᱠᱟᱹᱢᱤ ᱦᱚᱨᱟ ᱠᱚ ᱟᱛᱨᱮ ᱠᱟᱛᱮᱫ ᱠᱚ 2025 ᱵᱷᱤᱛᱤᱨ ᱨᱮᱠᱚ ᱯᱩᱨᱟᱹᱣ ᱢᱮᱱᱛᱮ ᱱᱚᱣᱟ ᱞᱮᱠᱟᱱᱟᱜ ᱠᱟᱹᱢᱤ ᱦᱚᱨᱟ᱾ और संताली भाषा व ओल चिकी की महत्ता से लोगों को अवगत कराएगा। ᱡᱟᱦᱟᱸ ᱞᱮᱠᱟ ᱜᱩᱨᱩ ᱜᱚᱢᱠᱮ ᱵᱟᱹᱭᱥᱟᱹᱠᱷ ᱠᱩᱱᱟᱹᱢᱤ ᱨᱮ ᱡᱟᱱᱟᱢ ᱮᱱᱟ ᱟᱨ ᱡᱟᱦᱟᱸ ᱞᱮᱠᱟ ᱢᱟᱱᱮ 1925 ᱥᱟᱞ ᱨᱮ ᱡᱟᱦᱟᱸ ᱞᱮᱠᱟ ᱚᱞᱪᱤᱠᱤ ᱩᱰᱩᱠ ᱠᱮᱜᱼᱟ, ᱛᱮᱦᱮᱧ ᱢᱮᱥᱟᱛᱮ 98 ᱵᱚᱨᱥᱚ ᱦᱩᱭᱱᱟ ᱚᱞᱪᱤᱠᱤ, ᱢᱮᱱᱠᱷᱟᱱ ᱟᱹᱫᱤᱵᱟᱹᱥᱤ ᱠᱚ, ᱥᱟᱱᱟᱢ ᱟᱹᱫᱤᱵᱟᱹᱥᱤ ᱠᱚ ᱵᱟᱝ ᱠᱚ ᱪᱮᱫ ᱫᱟᱲᱮ ᱠᱟᱣᱟ᱾ ᱱᱚᱣᱟ ᱨᱮᱱᱟᱜ ᱠᱟᱨᱚᱱ ᱫᱚ ᱪᱮᱫ? ᱱᱚᱣᱟ ᱦᱚᱸ ᱟᱹᱰᱤ ᱢᱟᱨᱟᱝ ᱠᱩᱠᱞᱤ ᱨᱟᱠᱟᱵᱼᱟ᱾ ᱢᱮᱱᱠᱷᱟᱱ ᱟᱠᱚᱣᱟᱜ ᱵᱷᱟᱥᱟ, ᱟᱠᱚᱣᱟᱜ ᱚᱞ ᱵᱟᱝ ᱪᱮᱫ ᱨᱮᱱᱟᱜ ᱠᱟᱨᱚᱱ ᱫᱚ ᱪᱮᱫ ᱠᱟᱱᱟ? ᱱᱚᱣᱟ ᱦᱚᱸ ᱟᱹᱰᱤ ᱢᱟᱨᱟᱝ ᱠᱩᱠᱞᱤ ᱨᱟᱠᱟᱵᱼᱟ᱾ ᱛᱮᱦᱮᱧ ᱡᱟᱦᱟᱸ ᱞᱮᱠᱟ ᱵᱟᱫᱽᱫᱷᱚᱭᱮᱱᱟ, ᱡᱟᱦᱟᱸ ᱫᱚ ᱱᱟᱦᱟᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱵᱩᱠᱟᱹ ᱛᱚᱯᱟ ᱴᱷᱟᱶ ᱠᱷᱚᱱᱟᱜ ᱛᱮᱦᱮᱧ ᱯᱟᱹᱨᱥᱤ ᱥᱟᱜᱟᱲ ᱜᱟᱹᱰᱤ ᱱᱚᱣᱟ ᱫᱤᱥᱚᱢ ᱛᱮ ᱩᱰᱩᱠ ᱮᱱᱟ᱾ ᱱᱚᱣᱟ ᱠᱷᱚᱱᱟᱜ, ᱱᱚᱣᱟ ᱫᱤᱥᱚᱢ ᱦᱚᱲ ᱴᱷᱮᱱ ᱱᱚᱣᱟ ᱠᱷᱚᱱᱟᱜ ᱫᱩᱠ ᱨᱮᱱᱟᱜ ᱠᱟᱛᱷᱟ ᱪᱮᱫ ᱦᱚᱸ ᱵᱟᱝ ᱠᱟᱱᱟ᱾ ᱛᱮᱦᱮᱧ ᱡᱟᱦᱟᱸ ᱞᱮᱠᱟ 22 ᱰᱤᱥᱮᱢᱵᱚᱨ 2003 ᱥᱟᱞ ᱨᱮ ᱡᱟᱦᱟᱸ ᱞᱮᱠᱟ ᱢᱟᱱᱚᱛ ᱵᱷᱟᱨᱚᱛ ᱥᱚᱨᱠᱟᱨᱮ ᱮᱢᱟ ᱚᱥᱴᱚᱢᱤ ᱚᱱᱩᱪᱷᱮᱫ ᱨᱮ, ᱢᱮᱱᱠᱷᱟᱱ ᱱᱩᱠᱩ ᱟᱹᱫᱤᱵᱟᱹᱥᱤ ᱠᱚ ᱵᱟᱝ ᱥᱮᱪᱮᱫᱚᱜ ᱨᱮᱱᱟᱜ ᱠᱟᱨᱚᱱ ᱫᱚ ᱪᱮᱫ ᱠᱟᱱᱟ? ᱱᱚᱣᱟ ᱟᱹᱰᱤ ᱢᱟᱨᱟᱝ ᱠᱩᱠᱞᱤ᱾ ᱢᱮᱱᱠᱷᱟᱱ ᱱᱚᱰᱮ ᱤᱧ ᱥᱟᱞᱟᱜ ᱛᱮ ᱱᱚᱰᱮ ᱡᱟᱦᱟᱸ ᱞᱮᱠᱟ ᱱᱚᱰᱮ ᱜᱚᱢᱠᱮ ᱠᱚᱛᱮ ᱠᱚ ᱢᱮᱱᱟᱜ ᱠᱚᱣᱟ, ᱩᱱᱠᱩ ᱵᱚᱱ ᱠᱩᱞᱤ ᱠᱚᱣᱟ᱾ ᱢᱟᱥᱮ ᱜᱚᱢᱠᱮ, ᱱᱚᱛᱮ ᱵᱮᱱ ᱟᱹᱪᱩᱨᱚᱜᱼᱟ᱾ ᱦᱮᱸ, ᱛᱚ ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ ᱥᱮ ᱜᱚᱢᱠᱮ᱾ ᱟᱪᱪᱷᱟ, ᱱᱚᱰᱮ ᱠᱟᱹᱴᱤᱡ᱾ ᱚᱠᱚᱭ, ᱤᱧ? ᱦᱳᱭ, ᱦᱳᱭ᱾ ᱟᱪᱪᱷᱟ, ᱤᱧᱟᱹᱜ ᱧᱩᱛᱩᱢ ᱫᱚ ᱦᱩᱭᱩᱜ ᱠᱟᱱᱟ ᱞᱚᱠᱷᱚᱱ ᱢᱟᱨᱰᱤ᱾ ᱟᱨ ᱱᱚᱣᱟ ᱟᱥᱮᱠᱟ ᱨᱤᱱᱤᱡ ᱫᱚ ᱞᱟᱭᱤᱯᱷ ᱢᱮᱢᱵᱟᱨ ᱠᱟᱹᱱᱟᱹᱧ ᱟᱨ ᱢᱟᱨᱮ ᱠᱟᱹᱢᱤᱭᱟᱹ ᱦᱚᱲ ᱠᱟᱹᱱᱟᱹᱧ᱾ ᱜᱩᱨᱩ ᱜᱚᱢᱠᱮ ᱛᱟᱦᱮᱸ ᱠᱟᱱ ᱵᱮᱲᱟ ᱠᱷᱚᱱ ᱜᱮ ᱤᱧ ᱱᱚᱣᱟ ᱥᱮᱢᱞᱮᱫ ᱥᱟᱞᱟᱜ ᱫᱚ ᱡᱩᱲᱟᱹᱣ ᱢᱤᱱᱟᱹᱧᱟ ᱟᱨ ᱱᱤᱛ ᱦᱚᱸ ᱢᱤᱱᱟᱹᱧ ᱜᱮᱭᱟ᱾ ᱟᱫᱚ ᱜᱚᱢᱠᱮ, ᱱᱚᱰᱮ ᱠᱩᱞᱤ ᱥᱟᱱᱟᱧᱟ, ᱛᱮᱦᱮᱧ ᱢᱮᱥᱟ 98 ᱵᱚᱨᱥᱚ ᱦᱩᱭᱱᱟ ᱚᱞᱪᱤᱠᱤ᱾ 2003 ᱥᱟᱞᱮ ᱨᱮ ᱵᱷᱟᱨᱚᱛ ᱥᱚᱨᱠᱟᱨ ᱱᱚᱣᱟ ᱢᱟᱱᱚᱛ ᱮ ᱮᱢᱟ, ᱛᱮᱦᱮᱧ 20 ᱵᱚᱨᱥᱚ ᱦᱩᱭᱮᱱᱟ᱾ ᱢᱮᱱᱠᱷᱟᱱ ᱱᱚᱣᱟ ᱚᱞᱪᱤᱠᱤ ᱵᱟᱝ ᱞᱟᱦᱟ ᱨᱮᱱᱟᱜ ᱫᱚ ᱠᱟᱨᱚᱱ ᱫᱚ ᱪᱮᱫ? ᱠᱟᱨᱚᱱ ᱫᱚ ᱱᱚᱣᱟ ᱟᱥᱮᱠᱟ ᱯᱟᱦᱴᱟ ᱥᱮᱱ ᱠᱷᱚᱱᱟᱜ ᱦᱚᱸ ᱡᱟᱭᱜᱟ ᱡᱟᱭᱜᱟ ᱨᱮ ᱚᱞ ᱤᱛᱩᱱ ᱟᱥᱲᱟ ᱠᱚ ᱠᱷᱩᱞᱟᱹᱣ ᱟᱠᱟᱱᱟ ᱟᱨ ᱤᱛᱩᱱ ᱦᱚᱸ ᱪᱟᱞᱟᱜ ᱠᱟᱱ ᱜᱮᱭᱟ᱾ ᱛᱚ ᱱᱚᱜᱼᱚᱭ ᱞᱟᱲᱟᱣᱱᱟ ᱫᱚ ᱪᱟᱞᱟᱜ ᱠᱟᱱ ᱜᱮᱭᱟ᱾ ᱛᱚ ᱡᱟᱦᱟᱸ ᱞᱮᱠᱟ ᱦᱩᱭᱩᱜ ᱠᱟᱛᱷᱟ ᱚᱱᱠᱟ ᱦᱚᱭᱛᱳ ᱵᱟᱝ ᱦᱩᱭ ᱫᱟᱲᱮ ᱠᱟᱣᱱᱟ᱾ ᱱᱤᱛᱚᱜ ᱥᱠᱩᱞ ᱠᱚᱨᱮ, ᱠᱚᱞᱮᱡᱽ ᱠᱚᱨᱮ, ᱥᱠᱩᱞ ᱠᱚᱨᱮ ᱦᱚᱸ ᱱᱚᱣᱟ ᱳᱰᱤᱥᱟ ᱥᱚᱨᱠᱟᱨ ᱫᱚ ᱟᱹᱰᱤᱜᱟᱱ ᱢᱟᱥᱴᱚᱨ ᱠᱚᱭ ᱵᱟᱦᱟᱞ ᱞᱮᱫ ᱠᱚᱜᱮᱭᱟ᱾ ᱤᱠᱷᱟᱹᱱ ᱩᱱᱠᱩ ᱠᱚ ᱱᱤᱛᱚᱜ ᱪᱮᱫ ᱮ ᱪᱤᱠᱟᱹ ᱠᱮᱜᱼᱟ, ᱩᱱᱠᱩ ᱠᱚᱫᱚ ᱮᱴᱟᱜ ᱯᱟᱹᱨᱥᱤ ᱛᱮ ᱱᱤᱛᱚᱜ ᱦᱟᱱᱮ ᱩᱲᱤᱭᱟᱹ ᱛᱮ ᱟᱨᱦᱚᱸ ᱯᱟᱲᱦᱟᱣ ᱦᱚᱪᱚᱭᱮᱫ ᱠᱚᱣᱟ᱾ ᱛᱚ ᱠᱚᱞᱮᱡᱽ ᱨᱮᱫᱚ ᱱᱤᱛᱚᱜ PG ᱠᱚᱨᱮ ᱜᱮᱠᱚ ᱯᱟᱲᱦᱟᱜ ᱠᱟᱱᱟ, ᱱᱚᱣᱟ ᱜᱨᱮᱡᱩᱭᱮᱥᱚᱱ ᱞᱮᱵᱮᱞ ᱠᱚᱨᱮ ᱠᱚ ᱯᱟᱲᱦᱟᱜ ᱠᱟᱱᱟ᱾ ᱤᱠᱷᱟᱹᱱ ᱱᱚᱣᱟ ᱞᱟᱛᱟᱨ ᱞᱮᱵᱮᱞ ᱨᱮᱫᱚ ᱢᱚᱴᱮ ᱜᱮ ᱯᱟᱲᱦᱟᱣ ᱠᱚᱫᱚ ᱵᱟᱝ ᱦᱩᱭᱩᱜ ᱠᱟᱱᱟ᱾ ᱚᱱᱟ ᱦᱚᱸ ᱡᱚᱛᱚ ᱠᱚᱞᱮᱡᱽ ᱨᱮᱫᱚ ᱵᱟᱝᱟ, ᱠᱷᱟᱹᱞᱤ ᱤᱱᱟᱹ ᱵᱟᱹᱨᱯᱟᱫᱟ ᱨᱮ ᱤᱭᱩᱱᱤᱵᱷᱟᱨᱥᱤᱴᱤ ᱨᱮ ᱯᱟᱲᱦᱟᱣ ᱦᱩᱭᱩᱜ ᱠᱟᱱᱟ ᱟᱨ ᱚᱱᱟ ᱚᱴᱳᱱᱚᱢᱟᱥ MPC college ᱨᱮ ᱦᱩᱭᱩᱜ ᱠᱟᱱᱟ᱾ ᱛᱚ ᱱᱚᱰᱮᱱᱤᱡ ᱥᱚᱨᱠᱟᱨ ᱟᱵᱚ ᱫᱚ ᱟᱹᱰᱤ ᱛᱮᱫ ᱮᱲᱮ ᱟᱠᱟᱫ ᱵᱚᱱᱟ ᱟᱨ ᱟᱵᱚ ᱯᱟᱦᱴᱟ ᱥᱮᱱ ᱠᱷᱚᱱᱟᱜ ᱦᱚᱸ ᱪᱮᱛᱱᱟ ᱵᱟᱹᱱᱩᱜ ᱟᱱ ᱠᱷᱟᱹᱛᱤᱨ ᱛᱮ ᱱᱚᱣᱟ ᱨᱮᱱᱟᱝ ᱫᱟᱹᱵᱤ ᱡᱟᱦᱟᱸ ᱞᱮᱠᱟ ᱮᱢᱚᱜ ᱨᱮᱭᱟᱜ ᱠᱟᱛᱷᱟ, ᱚᱱᱟ ᱴᱷᱤᱠ ᱥᱟᱺᱦᱤᱡ ᱵᱟᱵᱚᱱ ᱮᱢ ᱫᱟᱲᱮ ᱟᱠᱟᱣᱟᱫ ᱯᱟᱞᱮᱱ᱾ ᱚᱱᱟ ᱛᱮᱜᱮ ᱥᱚᱨᱠᱟᱨ ᱦᱚᱸ ᱟᱵᱚ ᱚᱵᱚᱦᱮᱲᱟ ᱟᱠᱟᱫ ᱵᱚᱱᱟᱭ, ᱵᱟᱭ ᱵᱟᱛᱟᱣᱮᱫᱼᱟ᱾ ᱛᱚ ᱡᱟᱦᱟᱸ ᱞᱮᱠᱟ ᱜᱚᱢᱠᱮ, ᱱᱚᱣᱟ ᱫᱚ ᱢᱟᱱᱮ ᱫᱳᱥ ᱫᱚ ᱚᱠᱚᱭᱟᱜ ᱱᱟᱦᱟᱜ, ᱥᱚᱨᱠᱟᱨᱟᱜ ᱥᱮ ᱟᱵᱚ? ᱟᱫᱚ ᱫᱳᱥ ᱫᱚ ᱟᱵᱚᱣᱟᱜ ᱢᱟ, ᱟᱵᱚᱣᱟᱜ ᱦᱚᱸ ᱢᱮᱱᱟᱜ ᱜᱮᱭᱟ ᱟᱨ ᱥᱚᱨᱠᱟᱨᱟᱜ ᱢᱟ ᱵᱟᱹᱲᱛᱤ ᱠᱟᱛᱮ ᱢᱮᱱᱟᱜᱼᱟ᱾ ᱪᱮᱫᱟᱜ ᱪᱮ ᱥᱚᱨᱠᱟᱨ ᱟᱵᱚ ᱵᱚᱱ ᱵᱟᱪᱷᱟᱣ ᱟᱠᱟᱫᱮᱭᱟ, ᱟᱵᱚ ᱵᱚᱱ ᱵᱷᱮᱡᱟ ᱟᱠᱟᱫᱮᱭᱟ, ᱟᱵᱚᱣᱟᱜ ᱮ ᱠᱟᱹᱢᱤᱭᱟ, ᱟᱵᱚᱣᱟᱜ ᱮ ᱵᱩᱡᱷᱟᱹᱣᱟ᱾ ᱫᱟᱹᱵᱤ ᱥᱟᱠᱟᱢ ᱠᱚᱦᱚᱸ ᱱᱚᱣᱟ ᱥᱮᱢᱞᱮᱫ ᱯᱟᱦᱴᱟ ᱥᱮᱱ ᱠᱷᱚᱱ ᱟᱹᱰᱤ ᱫᱷᱟᱣ ᱮᱢ ᱟᱠᱟᱱ ᱜᱮᱭᱟ᱾ ᱟᱫᱚ ᱡᱩᱫᱤ ᱚᱱᱟᱭ ᱫᱚᱦᱚ ᱜᱤᱰᱤ ᱠᱟᱜᱼᱟ, ᱟᱫᱚ ᱩᱱᱤ ᱥᱟᱞᱟᱜ ᱛᱟᱯᱟᱢ ᱩᱛᱟᱹᱨ ᱢᱟ ᱢᱩᱥᱠᱤᱞ ᱜᱮᱭᱟ ᱪᱮ᱾ ᱦᱮᱸ, ᱟᱡ ᱢᱟ ᱯᱩᱞᱤᱥ ᱠᱚ ᱛᱟᱭ ᱢᱮᱱᱟᱜ ᱠᱚᱣᱟ, ᱴᱷᱮᱸᱜᱟ ᱟᱛᱮ ᱞᱟᱜᱟ ᱵᱚᱱᱟᱭ᱾ ᱟᱫᱚ ᱡᱩᱫᱤ ᱟᱵᱚ ᱵᱚ ᱨᱮᱲᱦᱟ ᱠᱟᱱᱟ, ᱢᱮᱛᱟᱭ ᱠᱟᱱᱟ ᱵᱚᱱ, ᱡᱩᱫᱤ ᱵᱟᱭ ᱟᱸᱡᱚᱢᱟ, ᱮᱱᱠᱷᱟᱱ ᱪᱮᱫ ᱵᱚᱱ ᱪᱤᱠᱟᱹ ᱫᱟᱲᱮᱭᱟᱭᱟ? ᱟᱫᱚ ᱛᱤᱱ ᱡᱚᱦᱚᱜ ᱚᱱᱟ ᱵᱷᱳᱴ ᱦᱤᱡᱩᱜᱼᱟ, ᱩᱱ ᱡᱚᱦᱚᱜ ᱟᱡ ᱦᱚᱸᱵᱚᱱ ᱞᱟᱜᱟᱭᱮᱭᱟ, ᱩᱱ ᱡᱚᱦᱚᱜ ᱫᱚ ᱚᱱᱟ ᱪᱷᱟᱲᱟ ᱟᱨ ᱪᱮᱫ ᱢᱮᱱᱟᱜᱼᱟ? ᱛᱮᱦᱮᱧ ᱟᱵᱚ ᱵᱚᱱ ᱫᱩᱲᱩᱵ ᱠᱮᱫᱮᱭᱟ ᱨᱟᱡᱽ ᱜᱟᱹᱫᱤ ᱨᱮ ᱟᱵᱚᱣᱟᱜ ᱠᱟᱹᱢᱤ ᱞᱟᱹᱜᱤᱫ ᱛᱮ, ᱡᱩᱫᱤ ᱵᱟᱭ ᱠᱟᱹᱢᱤᱭᱟᱵᱚᱱᱟ, ᱮᱱᱠᱷᱟᱱ ᱫᱚ ᱟᱡ ᱦᱚᱸ ᱟᱡᱟᱜ ᱩᱱ ᱡᱚᱦᱚᱜ ᱵᱟᱵᱚᱱ ᱜᱚᱲᱚ ᱟᱭᱟ᱾ ᱥᱚᱡᱷᱮ ᱠᱟᱛᱷᱟ ᱠᱟᱱᱟ᱾ ᱚᱱᱟ ᱠᱷᱟᱹᱛᱤᱨ ᱜᱮ ᱛᱮᱦᱮᱧ ᱱᱚᱣᱟ ᱨᱟᱛ ᱜᱟᱹᱰᱤ ᱛᱮᱦᱮᱧ ᱚᱰᱚᱠᱚᱜ ᱠᱟᱱᱟ᱾ ᱫᱤᱥᱚᱢ ᱦᱚᱲ ᱴᱷᱮᱱ ᱥᱮᱴᱮᱨᱚᱜᱼᱟ, ᱟᱵᱚᱨᱤᱱ ᱦᱚᱲ ᱵᱚᱱ ᱪᱮᱸᱜᱷᱟ ᱠᱚᱣᱟ, ᱥᱟᱶᱛᱟ ᱨᱮᱱ ᱦᱚᱲ ᱠᱚ ᱪᱮᱸᱜᱷᱟ ᱞᱮᱱᱠᱷᱟᱱ, ᱡᱚᱛᱚ ᱦᱚᱲ ᱠᱚ ᱵᱩᱡᱷᱟᱹᱣ ᱞᱮᱠᱷᱟᱱ ᱱᱚᱣᱟ ᱨᱮᱱᱟᱝ ᱫᱤᱥ ᱦᱩᱫᱤᱥ, ᱮᱱᱠᱷᱟᱱ ᱫᱚ ᱥᱚᱨᱠᱟᱨ ᱥᱟᱞᱟᱜ ᱞᱟᱹᱲᱦᱟᱹᱭ ᱞᱟᱹᱜᱤᱫ ᱦᱚᱸ ᱡᱚᱛᱚ ᱠᱚ ᱚᱰᱚᱠᱚᱜᱼᱟ ᱟᱨ ᱟᱱᱫᱳᱞᱚᱱ ᱦᱩᱭᱩᱜᱼᱟ᱾ ᱡᱩᱫᱤ ᱥᱚᱨᱠᱟᱨ ᱟᱵᱚ ᱵᱟᱭ ᱵᱟᱛᱟᱣ ᱵᱚᱱᱟ, ᱟᱵᱚ ᱩᱱᱤ ᱥᱚᱨᱠᱟᱨ ᱟᱵᱚ ᱦᱚᱸ ᱚᱱᱠᱟᱜᱮ ᱵᱷᱳᱴ ᱡᱚᱠᱷᱚᱱ ᱦᱤᱡᱩᱜ ᱱᱟᱦᱟᱜ, ᱵᱷᱳᱴ ᱠᱚᱠᱚᱭᱟᱭ, ᱩᱱ ᱡᱚᱦᱚᱜ ᱟᱵᱚ ᱵᱟᱵᱚᱱ ᱵᱟᱛᱟᱣᱮᱭᱟ, ᱩᱱᱤ ᱫᱚ ᱵᱚᱫᱚᱞᱮᱭᱟ ᱵᱚᱱ᱾ यह भाषा रथ 90 दिनों तक गांव-गांव में घूम-घूम कर भाषा जन जागरण करने का काम करेगा। संताली भाषा रथ को निकालने से पूर्व गुरु गोमके पंडित रघुनाथ मुर्मू के पैतृक गांव डांडबुश डहारडीह में पारंपरिक रीति रिवाज से पूजा अर्चना की गई। उनके समाधि स्थल पर विधिवत पूजा अर्चना कर उन्हें स्मरण किया गया। पूजा अर्चना काफी संख्या में संताली भाषा प्रेमी शामिल हुए। संताली भाषा प्रेमियों ने मांदर व नगाड़े की थाप पर नाचते हुए भाषा रथ को गांव से विदा किया। यह संताली भाषा रथ पंडित रघुनाथ मुर्मू हेरिटेज ट्रस्ट की ओर से निकाला गया है। ट्रस्ट की अगुवाई कर चुनियन रघु मुर्मू और खेलाराम मुर्मू ने कहा कि आदिवासी जनजाति समुदाय में संतालों की आबादी सबसे ज्यादा है। संताली भाषा को बोलने व समझने वालों की संख्या भी करोड़ों में है, लेकिन हिंदी कारणों से संताली भाषा के ओलचिकी लिपि को जानने वालों की अपेक्षाकृत कम है, लेकिन जल्द ही इसे जन जन लिपि बनाया जाएगा। ट्रस्ट का प्रयास है कि ओलचिकी लिपि को केवल संताल ही नहीं, अन्य भाषा समुदाय के लोगों तक पहुंचाया जाएगा, ताकि अन्य भाषा व समुदाय के लोग भी इसको सामने से देख व समझ सके। गांव में संताली भाषा प्रेमियों का तांता लग गया था। ᱤᱧᱟᱹᱜ ᱩᱯᱨᱩᱢ ᱢᱟᱹᱱ ᱠᱷᱮᱞᱟᱨᱟᱢ ᱦᱟᱸᱥᱫᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱨᱤᱱᱤᱡ ᱢᱟᱬᱛᱮ ᱥᱩᱛᱨᱮᱛ, ᱥᱟᱶᱛᱮ ᱱᱚᱣᱟ ᱯᱟᱹᱨᱥᱤ ᱥᱟᱜᱟᱲ ᱢᱤᱥᱚᱱ ᱚᱞᱪᱤᱠᱤ 2025 ᱨᱤᱱᱤᱡ ᱟᱹᱭᱩᱨᱤᱭᱟᱹ᱾ ᱛᱮᱦᱮᱧ ᱞᱮᱠᱟᱱᱟᱜ ᱫᱤᱱ ᱨᱮ ᱱᱚᱣᱟ ᱚᱰᱚᱠ ᱨᱮᱱᱟᱜ ᱞᱟᱹᱠᱛᱤ ᱫᱚ ᱱᱚᱣᱟ ᱯᱟᱲᱟᱣᱮᱱᱟ, ᱟᱵᱚ ᱡᱟᱦᱟᱱᱟᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ 82 ᱨᱮ, 2/2/1982 ᱨᱮ ᱰᱟᱦᱟᱨᱰᱤ ᱰᱟᱸᱰᱵᱩᱥ ᱟᱹᱠᱤᱱᱟᱜ ᱵᱟᱹᱠᱷᱩᱞ ᱠᱷᱚᱱ ᱡᱟᱦᱟᱸ ᱨᱮ ᱱᱟᱦᱟᱜ ᱵᱚᱱ ᱵᱟᱭ ᱠᱮᱫ ᱠᱤᱱᱟ, ᱤᱱᱟᱹ ᱦᱤᱞᱳᱜ ᱫᱚ ᱛᱟᱹᱨᱤᱠᱷ ᱛᱟᱦᱮᱸ ᱠᱟᱱᱟ 2/2/1982, ᱢᱟᱜᱽ ᱠᱩᱱᱟᱹᱢᱤ, ᱢᱟᱜᱽ 7 ᱮᱢ᱾ ᱟᱫᱚ ᱚᱱᱟ ᱦᱤᱥᱟᱹᱵ ᱛᱮ ᱱᱟᱦᱟᱜ ᱟᱞᱮ ᱟᱹᱠᱤᱱᱟᱜ ᱱᱚᱣᱟ ᱜᱩᱨ ᱢᱟᱦᱟ ᱫᱤᱱ ᱠᱷᱚᱱ ᱮᱦᱚᱵ ᱟᱠᱟᱱᱟ᱾ ᱟᱨ ᱱᱚᱣᱟ ᱢᱮᱱ ᱞᱮᱠᱷᱟᱱ ᱫᱚ ᱞᱮᱠᱷᱟ ᱞᱮᱠᱷᱟᱛᱮ 410 ᱫᱤᱱ ᱱᱚᱣᱟ ᱵᱷᱚᱸᱡᱽ ᱫᱤᱥᱚᱢ ᱜᱚᱴᱟ ᱯᱟᱹᱨᱥᱤ ᱥᱟᱜᱟᱲᱮ ᱫᱟᱬᱟᱱᱟ᱾ ᱟᱨ ᱱᱚᱣᱟ ᱫᱟᱬᱟ ᱵᱷᱤᱛᱨᱤ ᱨᱮ ᱡᱟᱦᱟᱸ ᱛᱤᱱᱟᱹᱜ ᱜᱮ ᱟᱵᱚ ᱥᱟᱱᱛᱟᱲ ᱦᱚᱯᱚᱱ ᱢᱮᱱᱟᱜ ᱵᱚᱣᱟ, ᱥᱟᱶᱛᱮ ᱥᱟᱱᱟᱢ ᱡᱟᱦᱟᱸ ᱛᱤᱱᱟᱹᱜ ᱟᱹᱫᱤᱵᱟᱹᱥᱤ ᱵᱚᱭᱦᱟ ᱠᱚ, ᱵᱩᱦᱤᱱ ᱠᱚ, ᱟᱭᱳᱼᱵᱟᱵᱟ ᱠᱚ ᱢᱮᱱᱟᱜ ᱵᱚᱣᱟ, ᱱᱩᱠᱩ ᱴᱷᱮᱱ ᱱᱚᱣᱟ ᱠᱟᱛᱷᱟ ᱥᱮᱴᱮᱨᱚᱜᱼᱟ ᱡᱮ ᱫᱮᱢᱟ ᱥᱟᱱᱟᱢ ᱠᱚᱜᱮ ᱮᱵᱷᱮᱱᱚᱜ ᱢᱟ᱾ ᱦᱚᱲ ᱠᱚ ᱞᱮᱠᱟ ᱟᱵᱚ ᱦᱚᱸ ᱟᱵᱚᱣᱟᱜ ᱪᱤᱠᱤᱛᱮ, ᱟᱵᱚᱣᱟᱜ ᱯᱟᱹᱨᱥᱤ ᱛᱮ, ᱟᱵᱚᱣᱟᱜ ᱟᱲᱟᱝ ᱛᱮᱵᱚᱱ ᱚᱞᱟᱵᱚᱱ, ᱛᱚᱞᱟᱵᱚᱱ᱾ ᱢᱟᱥᱮ ᱟᱹᱵᱤᱱᱟᱜ ᱩᱯᱨᱩᱢ᱾ ᱟᱹᱞᱤᱧᱟᱜ ᱧᱩᱛᱩᱢ ᱦᱩᱭᱩᱜ ᱠᱟᱱᱟ ᱥᱩᱨᱡᱚ ᱦᱮᱢᱵᱨᱚᱢ, ᱟᱥᱮᱠᱟ ᱥᱳᱥᱟᱞ ᱣᱟᱨᱠ ᱪᱮᱭᱟᱨᱢᱮᱱ, ᱥᱟᱶᱛᱟ ᱚᱲᱟᱜ ᱪᱟᱭᱨᱮ ᱛᱮ ᱱᱟᱦᱟᱜ᱾ ᱚᱱᱟ ᱯᱟᱹᱨᱥᱤ ᱥᱟᱜᱟᱲ ᱜᱟᱹᱰᱤ ᱩᱰᱩᱠ ᱮᱱᱟ, ᱟᱯᱮ ᱛᱤᱱᱟᱹᱜ ᱥᱚᱢᱚᱨᱛᱷᱚᱱ ᱨᱮ ᱢᱮᱱᱟᱜᱼᱟ ᱟᱥᱮᱠᱟ? ᱯᱟᱹᱨᱥᱤ ᱥᱟᱜᱟᱲ ᱡᱟᱦᱟᱱᱟᱜ ᱚᱰᱚᱠ ᱮᱱᱟ ᱛᱮᱦᱮᱧ, ᱟᱨ ᱟᱹᱰᱤ ᱟᱹᱰᱤ ᱟᱭᱢᱟ ᱥᱟᱨᱦᱟᱣ ᱜᱮ, ᱟᱹᱰᱤᱜᱟᱱ ᱜᱚᱲᱚ ᱜᱮ᱾ ᱟᱵᱚᱨᱮᱱ ᱦᱚᱲ ᱠᱚ ᱵᱟᱝ, ᱱᱚᱜᱼᱚᱭ ᱱᱟᱦᱟᱜ 100 ᱥᱮᱨᱢᱟ ᱯᱩᱨᱟᱹᱜ ᱠᱟᱱᱟ, ᱮᱱᱛᱮ ᱨᱮᱦᱚᱸ ᱱᱟᱦᱟᱜ ᱟᱵᱚ ᱛᱮ ᱥᱮᱪᱮᱫ ᱞᱟᱹᱜᱤᱫ ᱠᱚ ᱠᱷᱟᱴᱚ ᱟᱠᱟᱱᱟ᱾ ᱚᱱᱟ ᱤᱫᱤ ᱠᱟᱛᱮ ᱱᱟᱦᱟᱜ ᱩᱱᱠᱩ ᱠᱚ ᱪᱮᱸᱜᱷᱟ ᱪᱮᱴᱠᱟᱨ ᱠᱚ ᱞᱟᱹᱜᱤᱫ, ᱪᱤᱨᱜᱟᱹᱞ ᱠᱚ ᱞᱟᱹᱜᱤᱫ ᱚᱱᱟ ᱯᱟᱹᱨᱥᱤ ᱥᱟᱜᱟᱲ ᱚᱰᱚᱠ ᱱᱟᱦᱟᱜ ᱪᱟᱹᱞᱩ, ᱟᱹᱰᱤ ᱟᱹᱰᱤ ᱥᱟᱨᱦᱟᱣ ᱟᱥᱮᱠᱟ ᱫᱚ᱾ ᱱᱚᱰᱮ ᱠᱩᱞᱤ ᱥᱟᱱᱟᱧᱟ ᱜᱚᱢᱠᱮ,